ᱵᱟᱨᱮ, ᱮ ᱵᱟᱨᱮ, ᱮ ᱵᱚᱞᱚ ᱮᱲᱟᱱᱤᱭᱟ᱾ ᱳ, ᱡᱚᱦᱟᱨ ᱜᱮ, ᱛᱮᱦᱮᱧᱟᱜ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱟᱥᱯᱟᱨᱟᱧ ᱦᱮᱡ ᱠᱟᱱᱟ, ᱯᱷᱩᱴᱵᱚᱞ ᱜᱟᱛᱮ ᱦᱩᱭᱩᱜ ᱠᱟᱱᱟ 1 ᱡᱟᱱᱩᱣᱟᱨᱤ ᱨᱮ᱾ ᱟᱞᱮ ᱟᱹᱛᱩ ᱨᱮᱫᱚ ᱯᱨᱚᱛᱤ ᱵᱚᱪᱷᱚᱨ 1 ᱡᱟᱱᱩᱣᱟᱨᱤ ᱨᱮ ᱯᱷᱩᱴᱵᱚᱞ ᱜᱟᱛᱮ ᱦᱩᱭ ᱵᱟᱲᱟᱜᱼᱟ, ᱯᱟᱸᱪ ᱡᱚᱱ ᱠᱟᱛᱮ ᱠᱟᱹᱴᱤᱡ ᱜᱩᱞᱠᱤ ᱜᱟᱛᱮ ᱦᱩᱭ ᱵᱟᱲᱟᱜᱼᱟ᱾ ᱱᱤᱭᱟᱹ ᱧᱮᱞ ᱠᱚᱫᱚ ᱠᱚ ᱜᱟᱛᱮᱜ ᱠᱟᱱᱟ, ᱠᱟᱹᱴᱤᱡ ᱜᱤᱫᱽᱨᱟᱹ ᱠᱚ ᱫᱟᱹᱲ ᱵᱟᱲᱟᱭᱮᱫᱟ᱾ ᱚᱸᱰᱮ ᱫᱚ ᱚᱱᱮ ᱛᱟᱞᱟᱨᱮ ᱜᱩᱞᱠᱤ ᱠᱷᱩᱱᱴᱤ ᱠᱚ ᱵᱤᱫ ᱠᱟᱫᱟ, ᱜᱟᱛᱮᱜ ᱠᱟᱱᱟ ᱠᱚ᱾ ᱜᱟᱛᱮᱜ ᱠᱟᱱᱟ ᱵᱚᱞ᱾ ᱟᱴᱜᱟᱸᱣ ᱠᱚᱪᱟ ᱴᱚᱞᱟ ᱴᱤᱢ ᱟᱹᱰᱤ ᱵᱟᱛᱨᱟᱣ ᱜᱟᱛᱮ ᱪᱟᱞᱟᱜ ᱠᱟᱱᱟ᱾ ᱮᱠᱫᱚᱢ ᱵᱟᱹᱵᱩ ᱛᱮ ᱦᱤᱰᱤᱡ ᱠᱮᱫᱟ, ᱩᱱᱤ ᱴᱷᱮᱱ ᱜᱮ ᱵᱚᱞ ᱢᱮᱱᱟᱜᱼᱟ, ᱩᱱᱤᱭᱟᱜ ᱡᱟᱸᱜᱟ ᱨᱮᱜᱮ ᱢᱮᱱᱟᱜᱼᱟ, ᱟᱴᱜᱟᱸᱣ ᱨᱮᱱ ᱮᱴᱮᱠ ᱠᱮᱫᱮᱭᱟᱭ᱾ ᱥᱮᱴᱮᱨ ᱮᱱᱟ ᱡᱟᱹᱱᱤᱡ ᱮ ᱯᱷᱟᱸᱫᱟᱭᱟ᱾ ᱠᱚᱪᱟ ᱴᱚᱞᱟ ᱨᱮᱱ ᱮ ᱯᱷᱟᱸᱫᱟ ᱠᱮᱫᱟ, ᱮᱠᱫᱚᱢ ᱟᱴᱜᱟᱸᱣ ᱨᱮᱱ ᱟᱴᱠᱟᱣ ᱠᱮᱫᱟ, ᱮᱠᱫᱚᱢ ᱟᱴᱜᱟᱸᱣ ᱨᱮᱱ ᱠᱚ ᱤᱫᱤᱭᱮᱫᱟ, ᱮᱠᱫᱚᱢ᱾ ᱧᱮᱞ ᱠᱮᱫ ᱜᱮᱭᱟ ᱤᱭᱟᱹ᱾ ᱵᱟᱨᱮ, ᱮ ᱵᱟᱨᱮ, ᱮ ᱵᱚᱞᱚ ᱮᱲᱟᱱᱤᱭᱟ᱾ ᱱᱤᱭᱟᱹ ᱵᱟᱨ ᱠᱚ ᱵᱚᱞᱚ ᱞᱮᱠᱷᱟᱡ ᱦᱩᱭᱩᱜᱼᱟ᱾ ᱵᱚᱞᱚᱭᱮᱱᱟ, ᱵᱚᱞᱚᱭᱮᱱᱟ᱾ ᱟᱹᱰᱤ ᱥᱟᱨ᱾ ᱜᱳᱞ ᱜᱮᱭᱟ, ᱡᱤᱛᱟᱹᱜ ᱟᱯᱮ᱾ ᱵᱚᱞᱚᱭᱮᱱᱟ᱾ ᱳᱭ᱾ ᱵᱟᱨᱦᱮᱭᱮᱱᱟ᱾ ᱵᱚᱞᱚᱭᱮᱱᱟ ᱥᱮ ᱵᱟᱨᱦᱮᱭᱮᱱᱟ? ᱞᱟᱣᱲᱟ ᱵᱚᱞᱚ᱾ ᱵᱟᱠᱚ ᱜᱳᱞ ᱫᱟᱲᱮᱭᱟᱜᱼᱟ᱾ ᱵᱟᱠᱚ ᱜᱳᱞ ᱫᱟᱲᱮᱭᱟᱜᱼᱟ, ᱡᱮ ᱢᱤᱫᱴᱮᱱ ᱢᱤᱥᱚᱜ ᱛᱟᱠᱚᱣᱟ, ᱡᱮ ᱢᱤᱥᱚᱜ ᱛᱟᱠᱚᱣᱟ, ᱵᱟᱠᱚ ᱜᱳᱞ ᱫᱟᱲᱮᱭᱟᱜᱼᱟ᱾ ᱵᱟᱠᱚ ᱜᱳᱞ ᱫᱟᱲᱮᱭᱟᱜᱼᱟ᱾ ᱡᱤᱛᱟᱹᱣ ᱱᱟᱯᱮ᱾ ᱯᱷᱟᱭᱱᱟᱞ ᱨᱮ ᱯᱮ ᱫᱮᱡ ᱮᱱᱟ᱾ ᱵᱟᱨᱦᱮ᱾ ᱯᱷᱟᱭᱱᱟᱞ ᱠᱚ ᱫᱮᱡ ᱮᱱᱟ᱾ ᱯᱷᱟᱭᱱᱟᱞ ᱠᱚ ᱫᱮᱡ ᱮᱱᱟ᱾